ᱦᱟᱭ ᱜᱟᱛᱮ ᱠᱚ, ᱛᱚᱵᱮ ᱪᱮᱫ ᱞᱮᱠᱟ ᱦᱮᱱᱟᱜ ᱯᱮᱭᱟ? ᱯᱟᱥᱮᱡ ᱟᱯᱮ ᱢᱚᱡᱽ ᱜᱮ ᱦᱮᱱᱟᱜ ᱛᱟᱵᱚᱱ ᱯᱮᱭᱟ᱾ ᱟᱫᱚ ᱱᱤᱛᱚᱜ ᱟᱞᱮ ᱥᱮᱫ ᱫᱚ ᱟᱹᱰᱤ ᱡᱟᱠᱮ ᱫᱟᱜ ᱠᱮᱫᱟ, ᱧᱮᱞ ᱫᱟᱲᱮᱭᱟᱜ ᱠᱟᱱ ᱜᱮᱭᱟ ᱯᱮ᱾ ᱛᱚ ᱱᱤᱛᱚᱜ ᱫᱚᱭ ᱪᱟᱵᱟᱣ ᱠᱟᱫᱟ, ᱡᱚᱜ ᱥᱟᱯᱷᱟᱣ ᱠᱟᱫᱟᱞᱮ᱾ ᱦᱟᱯᱮ ᱩᱫᱩᱜ ᱯᱮ ᱠᱟᱱᱟ ᱦᱟᱸᱜ᱾ ᱱᱤᱛᱚᱜ ᱫᱚ ᱱᱚᱜᱼᱚᱭ ᱛᱷᱤᱨ ᱠᱮᱫᱟ, ᱟᱫᱚ ᱚᱱᱮ ᱠᱚᱨᱮ ᱫᱟᱜ ᱞᱚᱦᱚᱫ ᱪᱟᱵᱟ ᱞᱮᱱᱟ, ᱦᱟᱱᱟ ᱠᱚᱨᱮ ᱯᱮᱨᱮᱡ ᱠᱟᱱᱟ ᱱᱮ᱾ ᱱᱤᱛᱚᱜ ᱫᱚ ᱥᱤᱛᱩᱝ ᱠᱟᱫᱟ᱾ ᱛᱚᱵᱮ ᱜᱟᱛᱮ ᱠᱚ, ᱱᱚᱜᱼᱚᱭ ᱯᱮᱧ ᱩᱫᱩᱜ ᱯᱮ ᱠᱟᱱᱟ ᱦᱟᱸᱜ ᱪᱮᱫ ᱞᱮᱠᱟ ᱯᱮᱨᱮᱡ ᱠᱟᱱᱟ᱾ ᱪᱟᱨᱚᱡᱽ ᱦᱚᱸ ᱤᱧᱟᱹᱜ ᱪᱟᱵᱟᱜ ᱠᱟᱱ ᱛᱤᱧᱟᱹ, ᱟᱫᱚ ᱛᱤᱱᱟᱹᱜ ᱤᱧ ᱩᱫᱩᱜ ᱫᱟᱲᱮ ᱯᱮᱭᱟ, ᱩᱫᱩᱜ ᱯᱮ ᱠᱟᱹᱱᱟᱹᱧ ᱦᱟᱸᱜ᱾ ᱟᱨ ᱱᱚᱜᱼᱚᱭ ᱱᱤᱭᱟᱹ ᱠᱚᱨᱮ, ᱱᱚᱜᱼᱚᱭ ᱱᱤᱭᱟᱹ ᱫᱚ ᱵᱟᱲᱜᱮ ᱠᱟᱱᱟ, ᱟᱫᱚ ᱵᱟᱲᱜᱮ ᱨᱮ ᱯᱮᱨᱮᱡ ᱠᱟᱱᱟ᱾ ᱠᱷᱮᱛ ᱫᱚ ᱦᱟᱱᱮ ᱠᱷᱩᱱᱴᱤ ᱧᱮᱞᱚᱜ ᱠᱟᱱ, ᱚᱱᱛᱮ ᱨᱮ ᱦᱮᱱᱟᱜ ᱠᱷᱮᱛ ᱠᱚᱫᱚ, ᱟᱫᱚ ᱚᱱᱛᱮ ᱫᱚ ᱪᱟᱞᱟᱜ ᱟᱹᱧ ᱥᱮ ᱵᱟᱹᱧ ᱪᱟᱞᱟᱜᱼᱟ, ᱪᱮᱫᱟᱜ ᱠᱤ ᱪᱟᱨᱚᱡᱽ ᱵᱟᱹᱱᱩᱜᱼᱟ᱾ ᱟᱨ ᱛᱷᱚᱲᱟ ᱚᱱᱮ ᱫᱟᱜ ᱠᱮᱫ ᱪᱮᱫ ᱞᱮᱠᱟ, ᱚᱱᱟ ᱡᱷᱟᱞᱟᱠ ᱛᱮᱧ ᱩᱫᱩᱜ ᱯᱮ ᱠᱟᱱᱟ ᱦᱟᱸᱜ᱾ ᱛᱚ ᱫᱟᱜ ᱧᱚᱜ ᱠᱮᱫᱟ ᱛᱷᱚᱲᱟ, ᱢᱚᱡᱽ ᱧᱚᱜ ᱟᱹᱭᱠᱟᱹᱜ ᱠᱟᱱᱟ᱾ ᱪᱮᱫ ᱠᱤ ᱵᱚᱞᱮ ᱫᱟᱜ ᱥᱮᱫ ᱞᱟᱹᱜᱤᱫ ᱫᱟᱜ ᱵᱟᱝ ᱛᱟᱦᱮᱸ ᱠᱟᱱᱟ, ᱟᱫᱚ ᱚᱠᱟᱨᱮᱢ ᱟᱹᱨᱩᱵᱚᱜᱼᱟ ᱫᱟᱜ ᱥᱮᱫ ᱠᱟᱛᱮ ᱦᱚᱸ᱾ ᱟᱫᱚ ᱛᱚ ᱫᱟᱜ ᱠᱮᱫ ᱛᱮ ᱛᱷᱚᱲᱟ ᱴᱷᱤᱠ ᱧᱚᱜ ᱟᱹᱭᱠᱟᱹᱜ ᱠᱟᱱᱟ᱾ ᱟᱨ ᱱᱤᱛᱚᱜ ᱫᱚ ᱟᱹᱰᱤ ᱢᱚᱡᱽ ᱟᱹᱭᱠᱟᱹᱜ ᱠᱟᱱᱟ, ᱨᱮᱭᱟᱲ ᱜᱮ᱾ ᱟᱯᱮ ᱠᱚᱢᱮᱱᱴ ᱨᱮ ᱞᱟᱹᱭ ᱛᱟᱵᱚᱱ ᱯᱮ, ᱡᱩᱫᱤ ᱟᱯᱮ ᱥᱮᱫ ᱦᱚᱸᱭ ᱫᱟᱜ ᱠᱮᱫ ᱠᱷᱟᱡ, ᱚᱱᱠᱟ ᱜᱮ ᱠᱚᱢᱮᱱᱴ ᱨᱮ ᱞᱟᱹᱭ ᱛᱟᱵᱚᱱ ᱯᱮ᱾ ᱛᱚ ᱟᱞᱮ ᱥᱮᱫ ᱫᱚ ᱫᱟᱜ ᱠᱮᱫ ᱛᱮ ᱤᱧ ᱞᱟᱹᱭ ᱟᱵᱚᱱ ᱠᱟᱱᱟ᱾ ᱟᱨ ᱟᱭᱢᱟ ᱦᱚᱲ ᱯᱮ ᱧᱮᱞᱮᱫ ᱛᱟᱵᱚᱱᱟ ᱠᱤ ᱥᱟᱵᱥᱠᱨᱟᱭᱤᱵ ᱫᱚ ᱵᱟᱯᱮ ᱥᱟᱵᱥᱠᱨᱟᱭᱤᱵ ᱮᱫ ᱛᱟᱵᱚᱱᱟ, ᱥᱟᱵᱥᱠᱨᱟᱭᱤᱵ ᱦᱚᱸ ᱥᱟᱵᱥᱠᱨᱟᱭᱤᱵ ᱛᱟᱵᱚᱱ ᱯᱮ᱾ ᱛᱚᱵᱮ ᱜᱟᱛᱮ ᱠᱚ, ᱛᱚᱵᱮ ᱱᱤᱭᱟᱹ ᱵᱞᱚᱜ ᱵᱷᱤᱰᱤᱭᱳ ᱫᱚ ᱤᱱᱟᱹᱜ ᱦᱟᱹᱵᱤᱡ ᱜᱮ, ᱪᱮᱫᱟᱜ ᱠᱤ ᱪᱟᱨᱡᱽ ᱪᱟᱵᱟᱭᱮᱱ ᱛᱤᱧᱟᱹ᱾ ᱟᱫᱚ ᱤᱱᱟᱹᱜ ᱦᱟᱹᱵᱤᱡ ᱜᱮ ᱥᱩᱴ ᱫᱟᱲᱮᱭᱟᱫᱟ᱾ ᱟᱫᱚ ᱥᱩᱴ ᱫᱟᱲᱮ ᱫᱚ ᱵᱟᱝ, ᱥᱩᱴ ᱠᱤᱫᱟᱹᱧ ᱤᱱᱟᱹᱜ ᱦᱟᱹᱵᱤᱡ ᱜᱮ, ᱵᱟᱝ, ᱠᱮᱢᱮᱨᱟ ᱠᱤᱫᱟᱹᱧ ᱤᱱᱟᱹᱜ ᱦᱟᱹᱵᱤᱡ ᱜᱮ᱾ ᱛᱚᱵᱮ ᱛᱮᱦᱮᱧᱟᱜ ᱵᱞᱚᱜ ᱵᱷᱤᱰᱤᱭᱳ ᱡᱩᱫᱤ ᱯᱮ ᱠᱩᱥᱤᱭᱟᱜ ᱠᱷᱟᱡ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ, ᱴᱷᱤᱠ ᱜᱮᱭᱟ ᱛᱚᱵᱮ᱾